ᱟᱨᱦᱚᱸ ᱱᱟᱣᱟ ᱵᱷᱤᱰᱤᱭᱳ ᱨᱮ, ᱱᱟᱣᱟ ᱴᱚᱯᱤᱠ ᱠᱟᱛᱮ, ᱱᱟᱣᱟ ᱞᱚᱡᱤᱠ ᱠᱟᱛᱮ᱾ ᱛᱚ ᱛᱮᱦᱮᱧᱟᱜ ᱵᱷᱤᱰᱤᱭᱳ ᱫᱚ ᱦᱩᱭᱩᱜᱼᱟ ᱥᱚᱨᱚᱥᱚᱛᱤ ᱯᱩᱡᱟᱹ ᱪᱮᱛᱟᱱ ᱨᱮ᱾ ᱱᱤᱭᱟᱹ ᱵᱷᱤᱰᱤᱭᱳ ᱱᱟᱥᱮᱭᱟᱜ ᱞᱮᱴ ᱧᱚᱜ ᱟᱠᱟᱱ ᱜᱮᱭᱟ, ᱟᱫᱚ ᱪᱮᱫ ᱤᱧ ᱢᱮᱱᱟ, ᱞᱮᱴ ᱦᱩᱭᱩᱜ ᱨᱮᱱᱟᱜ ᱠᱟᱨᱚᱱ ᱦᱚᱸ ᱢᱮᱱᱟᱜᱼᱟ᱾ ᱟᱫᱚ ᱡᱟᱭᱦᱳᱠ, ᱵᱷᱤᱰᱤᱭᱳ ᱥᱮᱫ ᱵᱚᱱ ᱞᱟᱦᱟ ᱞᱮᱱ ᱜᱮ᱾ ᱛᱚ ᱵᱷᱤᱰᱤᱭᱳ ᱮᱦᱚᱵ ᱞᱟᱦᱟ ᱨᱮᱧ ᱢᱮᱱᱟ, ᱪᱮᱱᱮᱞ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱫᱟᱵᱟᱣ ᱛᱚᱨᱟᱭ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ ᱟᱨ ᱟᱯᱮ ᱨᱮᱱ ᱜᱟᱛᱮ ᱠᱚᱦᱚᱸ ᱥᱮᱭᱟᱨ ᱠᱚᱯᱮ, ᱡᱟᱛᱮ ᱩᱱᱠᱩ ᱦᱚᱸ ᱱᱚᱝᱠᱟᱱᱟᱜ ᱵᱷᱤᱰᱤᱭᱳ ᱧᱮᱞ ᱨᱮᱱᱟᱜ ᱪᱟᱱᱥ ᱠᱚ ᱧᱟᱢ ᱢᱟ᱾ ᱛᱚ ᱪᱚᱞᱚ ᱵᱚᱱ ᱥᱚᱨᱚᱥᱚᱛᱤ ᱯᱩᱡᱟᱹ ᱱᱤᱭᱮ ᱜᱮ ᱛᱮᱦᱮᱧᱟᱜ ᱱᱚᱣᱟ ᱵᱤᱪᱟᱹᱨ, ᱞᱚᱡᱤᱠ ᱟᱨ ᱴᱚᱯᱤᱠ ᱚᱱᱟ ᱠᱟᱱ ᱜᱮᱭᱟ᱾ ᱛᱚ ᱥᱚᱨᱚᱥᱚᱛᱤ, ᱡᱟᱦᱟᱸ ᱫᱚ ᱦᱤᱱᱫᱩ ᱠᱚᱣᱟᱜ ᱠᱟᱛᱷᱟ ᱞᱮᱠᱟᱛᱮ ᱥᱚᱨᱚᱥᱚᱛᱤ ᱫᱚ ᱢᱤᱫᱴᱟᱝ ᱜᱩᱱ ᱵᱤᱨᱫᱟᱹ ᱨᱮᱱ ᱵᱚᱸᱜᱟ ᱠᱟᱱᱟᱭ, ᱡᱟᱦᱟᱸ ᱫᱚ ᱟᱹᱠᱤᱞ ᱜᱮᱭᱟᱱ ᱨᱮᱱ ᱵᱚᱸᱜᱟ ᱠᱟᱱᱟᱭ᱾ ᱛᱚᱵᱮ ᱟᱹᱠᱤᱞ ᱜᱮᱭᱟᱱ ᱨᱮᱱ ᱵᱚᱸᱜᱟ, ᱢᱟᱱᱮ ᱩᱱᱤ ᱵᱚᱱ ᱵᱚᱸᱜᱟᱣᱟᱭ ᱠᱷᱟᱡ ᱛᱟᱦᱞᱮ ᱟᱵᱚᱣᱟᱜ ᱦᱩᱭᱩᱜᱼᱟ ᱟᱹᱠᱤᱞ ᱜᱮᱭᱟᱱ, ᱴᱷᱤᱠ ᱜᱮᱭᱟ᱾ ᱛᱚ ᱢᱩᱥᱞᱤᱢ ᱛᱚ ᱵᱟᱠᱚ ᱵᱚᱸᱜᱟ ᱵᱩᱨᱩᱣᱟᱭ ᱠᱟᱱᱟ, ᱱᱩᱠᱩᱣᱟᱜ ᱪᱤᱠᱟᱹᱛᱮ ᱟᱹᱠᱤᱞ ᱜᱮᱭᱟᱱ ᱦᱩᱭᱩᱜ ᱠᱟᱱᱟ? ᱱᱤᱛᱚᱜ ᱡᱟᱦᱟᱸ ᱡᱟᱦᱟᱸ ᱫᱤᱥᱚᱢ ᱞᱟᱦᱟᱣ ᱠᱟᱱᱟ, America, Africa, Switzerland, England, Germany, France, China, ᱟᱨᱦᱚᱸ ᱡᱟᱦᱟᱸ ᱡᱟᱦᱟᱸ ᱫᱤᱥᱚᱢ, ᱡᱟᱯᱟᱱ, ᱱᱚᱣᱟ ᱠᱚ ᱡᱮ ᱫᱤᱥᱚᱢ ᱞᱟᱦᱟᱣ ᱟᱠᱟᱱ, ᱚᱱᱟ ᱠᱚᱨᱮ ᱫᱚ ᱥᱚᱨᱚᱥᱚᱛᱤ ᱵᱟᱠᱚ ᱯᱩᱡᱟᱹᱣᱟᱭ ᱠᱟᱱᱟ᱾ ᱛᱚᱵᱮ ᱟᱵᱚ ᱪᱮᱫᱟᱜ ᱟᱵᱚ ᱱᱩᱭ ᱟᱹᱠᱤᱞ ᱜᱮᱭᱟᱱ ᱞᱟᱹᱜᱤᱫ ᱟᱵᱚ ᱵᱚᱱ ᱯᱩᱡᱟᱹᱣᱟᱭ ᱠᱟᱱᱟ? ᱛᱚ ᱟᱯᱮ ᱯᱮ ᱢᱮᱱᱫᱟ, ᱟᱢ ᱫᱚ ᱢᱮᱱ ᱨᱮᱫᱚᱢ ᱚᱠᱚᱭ ᱠᱟᱱᱟ? ᱠᱟᱛᱷᱟ ᱫᱚ ᱦᱩᱭᱩᱜ ᱠᱟᱱᱟ ᱱᱤᱭᱟᱹ, ᱡᱮ ᱥᱟᱱᱛᱟᱞ ᱥᱚᱢᱟᱡᱽ ᱨᱮ ᱢᱩᱨᱛᱤ ᱯᱩᱡᱟᱹ ᱵᱟᱝ ᱜᱟᱱᱚᱜᱼᱟ᱾ ᱵᱮᱱᱟᱣ ᱠᱟᱛᱮ, ᱡᱟᱦᱟᱸᱭᱮᱢ ᱵᱮᱱᱟᱣᱮᱭᱟ, ᱩᱱᱤ ᱵᱮᱱᱟᱣ ᱠᱟᱛᱮ ᱯᱩᱡᱟᱹ ᱵᱟᱝ ᱜᱟᱱᱚᱜᱼᱟ᱾ ᱱᱚᱣᱟ ᱫᱚ ᱥᱟᱯᱷᱟ ᱥᱟᱹᱯᱷᱤ ᱟᱵᱚ ᱵᱚᱱ ᱢᱮᱱ ᱠᱟᱫᱟ ᱡᱮ ᱟᱵᱚ ᱫᱚ ᱱᱮᱪᱟᱨ, ᱯᱨᱚᱠᱨᱤᱛᱤ, ᱥᱨᱤᱥᱴᱤ, ᱡᱟᱦᱟᱸ ᱥᱤᱨᱡᱚᱱᱤᱭᱟᱹ ᱢᱮᱱᱟᱭᱟ, ᱥᱤᱨᱡᱚᱱ ᱟᱠᱟᱫ ᱮ, ᱱᱚᱣᱟ ᱠᱚᱜᱮ ᱟᱵᱚ ᱵᱚᱱ ᱵᱚᱸᱜᱟ ᱵᱩᱨᱩᱣᱟᱜ ᱠᱟᱱᱟ᱾ ᱢᱤᱫ ᱠᱟᱛᱷᱟ ᱨᱮ ᱫᱟᱨᱮ ᱵᱩᱨᱩ ᱵᱚᱸᱜᱟ ᱦᱚᱲ ᱠᱟᱱᱟ ᱵᱚᱱ᱾ ᱛᱚᱵᱮ ᱟᱵᱚ ᱛᱮᱦᱮᱧ ᱢᱩᱨᱛᱤ ᱯᱩᱡᱟᱹ ᱨᱮ ᱪᱮᱫᱟᱜ ᱵᱚᱱ ᱞᱟᱦᱟᱣ ᱠᱟᱱᱟ? ᱩᱱᱠᱩ ᱫᱚ ᱫᱟᱬᱟ ᱨᱮᱠᱚ ᱜᱩᱛᱩ ᱟᱠᱟᱫ ᱠᱚᱛᱮ ᱟᱵᱚ ᱢᱚᱡᱽ ᱜᱮᱵᱚᱱ ᱧᱮᱞᱮᱫ ᱠᱚᱣᱟ ᱥᱮ ᱪᱮᱫ? ᱩᱱᱤ ᱢᱟ ᱟᱡ ᱜᱮ ᱛᱤᱸᱜᱩ ᱛᱮ ᱵᱟᱭ ᱴᱟᱨᱦᱟᱣ ᱫᱟᱲᱮᱭᱟᱜ ᱠᱟᱱᱟ, ᱩᱱᱤ ᱢᱟ ᱴᱚᱜᱷᱟ ᱠᱟᱛᱮ ᱠᱚ ᱟᱴᱠᱟᱣ ᱠᱟᱫᱮ᱾ ᱟᱨ ᱩᱱᱤ ᱵᱚᱞᱮ ᱟᱢᱮ ᱴᱟᱨᱦᱟᱣ ᱢᱮᱭᱟ ᱥᱮ ᱪᱮᱫ? ᱚᱠᱚᱭ ᱠᱚ ᱢᱮᱱᱟ ᱠᱟᱹᱞᱤ ᱵᱚᱸᱜᱟᱢ ᱵᱚᱸᱜᱟᱣᱟᱭ ᱠᱷᱟᱡ ᱫᱚ ᱟᱹᱰᱤ ᱠᱮᱴᱮᱡ ᱵᱚᱸᱜᱟ ᱠᱟᱱᱟᱭ, ᱵᱟᱭ ᱡᱟᱦᱟᱸ ᱞᱮᱠᱟ ᱦᱚᱪᱚ ᱢᱮᱭᱟ᱾ ᱟᱫᱚ ᱟᱡ ᱜᱮᱢᱟ ᱵᱟᱭ ᱛᱤᱸᱜᱩ ᱴᱟᱨᱦᱟᱣ ᱫᱟᱲᱮᱭᱟᱜ ᱠᱟᱱ, ᱫᱟᱬᱟ ᱨᱮᱠᱚ ᱜᱩᱛᱩ ᱠᱟᱫᱮ ᱫᱚᱯᱮ ᱧᱮᱞᱮ ᱠᱟᱱᱟ ᱥᱮ ᱵᱟᱝ? ᱛᱚ ᱡᱟᱭᱦᱳᱠ, ᱤᱧ ᱫᱩᱧ ᱢᱮᱱᱟ ᱟᱵᱚ ᱫᱚ ᱢᱩᱨᱛᱤ ᱯᱩᱡᱟᱹ ᱵᱟᱝ ᱠᱟᱱ ᱛᱟᱵᱚᱱᱟ᱾ ᱪᱮᱫᱟᱜ ᱟᱵᱚ ᱢᱩᱨᱛᱤ ᱵᱚᱱ ᱯᱩᱡᱟᱹᱭᱮᱫᱟ? ᱟᱹᱰᱤ ᱫᱚᱢᱮᱞ ᱫᱚᱢᱮᱞ ᱟᱹᱰᱤ ᱟᱭᱢᱟ ᱡᱟᱭᱜᱟ ᱨᱮ ᱦᱩᱭᱱᱟ ᱥᱚᱨᱚᱥᱚᱛᱤ ᱯᱩᱡᱟᱹ, ᱟᱨ ᱟᱹᱰᱤ ᱵᱚᱠᱥ ᱠᱚ ᱟᱹᱜᱩ ᱠᱮᱫᱟ, ᱟᱹᱰᱤ ᱠᱚ ᱨᱟᱹᱥᱠᱟᱹ ᱠᱮᱫᱟ, ᱞᱟᱸᱫᱟ ᱠᱮᱫᱟ ᱠᱚ, ᱯᱷᱟᱸᱫᱟ ᱠᱮᱫᱟ ᱠᱚ, ᱥᱮᱨᱮᱧ ᱠᱮᱫᱟ ᱠᱚ, ᱮᱱᱮᱡ ᱠᱮᱫᱟ ᱠᱚ᱾ ᱪᱮᱫ ᱟᱫᱚ ᱦᱩᱭᱱᱟ? ᱡᱟᱦᱟᱸᱭ ᱮᱱᱮᱡ ᱥᱮᱨᱮᱧ ᱠᱮᱫ ᱩᱱᱤ ᱢᱟ ᱧᱩ ᱵᱩᱞ ᱠᱟᱛᱮ ᱮᱱᱮᱡ ᱥᱮᱨᱮᱧ, ᱟᱫᱚ ᱚᱸᱰᱮ ᱫᱚ ᱟᱢ ᱫᱚ ᱵᱤᱨᱫᱟᱹ ᱨᱮᱱ ᱵᱚᱸᱜᱟᱢ ᱵᱚᱸᱜᱟᱣᱟᱭ ᱠᱟᱱᱟ᱾ ᱪᱮᱫᱟᱜ ᱟᱫᱚᱢ ᱧᱩ ᱵᱩᱞ ᱟᱠᱟᱱᱟ? ᱧᱩ ᱵᱩᱞ ᱠᱟᱛᱮ ᱵᱤᱨᱫᱟᱹ ᱛᱟᱦᱮᱱ ᱛᱟᱢᱟ? ᱟᱵᱚ ᱫᱚ ᱯᱨᱚᱠᱨᱤᱛᱤ ᱯᱩᱡᱟᱹ ᱦᱚᱲ᱾ ᱟᱵᱚ ᱫᱚ ᱡᱟᱦᱮᱨ ᱵᱚᱸᱜᱟ, ᱢᱟᱹᱡᱷᱤ ᱵᱚᱸᱜᱟ, ᱦᱟᱯᱲᱟᱢ ᱵᱚᱸᱜᱟ ᱟᱨ ᱡᱟᱦᱟᱸ ᱥᱨᱤᱥᱴᱤ ᱢᱮᱱᱟᱜᱼᱟ, ᱫᱟᱨᱮ ᱵᱩᱨᱩ, ᱫᱟᱨᱮ ᱱᱟᱹᱲᱤ, ᱫᱷᱤᱨᱤ ᱠᱚ, ᱱᱚᱣᱟ ᱠᱚᱜᱮ ᱵᱚᱱ ᱵᱚᱸᱜᱟᱣᱟ᱾ ᱟᱨ ᱱᱚᱣᱟ ᱮᱴᱟᱜ ᱦᱚᱲᱟᱜ ᱨᱮᱵᱚᱱ ᱢᱟᱛᱟᱣ ᱠᱟᱱᱟ᱾ ᱱᱤᱛᱚᱜ ᱦᱮᱡ ᱟᱠᱟᱱᱟ 2021, ᱢᱟᱱᱮ ᱡᱚᱱᱚᱜᱚᱱᱚᱱᱟ ᱥᱮᱴᱮᱨ ᱟᱠᱟᱱᱟ᱾ ᱟᱨ ᱱᱚᱣᱟ ᱡᱚᱱᱚᱜᱚᱱᱚᱱᱟ ᱡᱚᱠᱷᱚᱱ ᱡᱩᱫᱤ ᱟᱵᱚ ᱢᱩᱨᱛᱤ ᱵᱚᱱ ᱯᱩᱡᱟᱹ ᱠᱚᱣᱟ, ᱛᱟᱦᱚᱞᱮ ᱢᱳᱫᱤ ᱥᱮ ᱨᱟᱡᱽᱡᱚ, ᱠᱮᱱᱫᱨᱚ ᱥᱚᱨᱠᱟᱨ ᱪᱮᱫ ᱮ ᱢᱮᱱᱟ? ᱱᱩᱠᱩ ᱢᱟ ᱦᱤᱱᱫᱩ ᱠᱟᱱᱟ ᱠᱚ, ᱡᱮᱦᱮᱛᱩ ᱦᱤᱱᱫᱩ ᱨᱮᱱ ᱵᱚᱸᱜᱟ ᱵᱩᱨᱩ ᱠᱚ ᱵᱚᱸᱜᱟ ᱟᱠᱚ ᱠᱟᱱᱟ᱾ ᱟᱨ ᱥᱚᱝᱵᱤᱫᱷᱟᱱ ᱨᱮ ᱥᱟᱯᱷᱟ ᱥᱟᱹᱯᱷᱤ ᱚᱞ ᱢᱮᱱᱟᱜᱼᱟ, ᱡᱟᱦᱟᱸᱭ ᱦᱤᱱᱫᱩ ᱨᱮᱱ ᱵᱚᱸᱜᱟᱭ ᱵᱚᱸᱜᱟᱣᱟᱭᱟ, ᱩᱱᱤ ᱫᱚ ᱦᱤᱱᱫᱩ ᱥᱮᱫ ᱜᱮ ᱞᱮᱠᱷᱟᱜᱼᱟ᱾ ᱦᱤᱱᱫᱩ ᱢᱟ ᱵᱟᱝ, ᱢᱟᱱᱮ ᱦᱤᱱᱫᱩᱡᱚᱢ, ᱢᱟᱱᱮ ᱩᱱᱠᱩ ᱨᱮᱱ ᱢᱟᱱᱮ ᱥᱮᱠᱮᱱᱰ ᱠᱞᱟᱥ ᱦᱤᱱᱫᱩ ᱞᱮᱠᱟᱛᱮ ᱞᱮᱠᱷᱟᱜᱼᱟ᱾ ᱟᱨ ᱱᱚᱣᱟ ᱵᱷᱤᱰᱤᱭᱳ ᱞᱟᱦᱟ ᱨᱤᱧ ᱞᱟᱹᱭ ᱟᱠᱟᱫ ᱯᱮ ᱜᱮᱭᱟ ᱡᱮ ᱱᱚᱣᱟ ᱵᱷᱤᱰᱤᱭᱳ ᱢᱤᱫᱴᱟᱝ ᱛᱟᱦᱮᱸ ᱠᱟᱱᱟ, ᱟᱨ ᱵᱟᱠᱷᱟᱡ ᱯᱮ ᱧᱮᱞ ᱫᱟᱲᱮᱭᱟᱜᱼᱟ ᱱᱚᱣᱟ ᱪᱮᱱᱮᱞ ᱨᱮ ᱪᱟᱞᱟᱣ ᱠᱟᱛᱮ ᱚᱱᱟ ᱵᱷᱤᱰᱤᱭᱳ᱾ ᱥᱟᱱᱛᱟᱞ ᱠᱟᱱᱟᱢ, ᱟᱹᱫᱤᱵᱟᱹᱥᱤ ᱠᱟᱱᱟᱢ, ᱟᱨ ᱟᱢ ᱦᱤᱱᱫᱩᱢ ᱞᱟᱹᱭᱚᱜ ᱠᱟᱱᱟ, ᱪᱮᱫᱟᱜ? ᱟᱨᱦᱚᱸ ᱱᱤᱛᱚᱜ ᱫᱷᱚᱨᱚᱢ ᱠᱚᱞᱚᱢ ᱠᱳᱰ ᱥᱮᱴᱮᱨ ᱟᱠᱟᱱᱟ, ᱟᱨ ᱱᱤᱛᱚᱜ ᱟᱨᱦᱚᱸ ᱢᱩᱨᱛᱤ ᱯᱩᱡᱟᱹ᱾ ᱡᱩᱫᱤ ᱢᱩᱨᱛᱤ ᱯᱩᱡᱟᱹ ᱡᱩᱫᱤ ᱵᱚᱱ ᱯᱩᱡᱟᱹᱭᱟ, ᱛᱟᱦᱚᱞᱮ ᱟᱵᱚ ᱠᱚᱞᱚᱢ ᱠᱳᱰ ᱫᱚ ᱵᱟᱵᱚᱱ ᱧᱟᱢᱟ᱾ ᱪᱮᱫᱟᱜ ᱡᱮ ᱞᱟᱦᱟᱨᱮ ᱡᱟᱦᱟᱸ ᱡᱚᱱᱚᱜᱚᱱᱚᱱᱟ ᱛᱟᱦᱮᱸ ᱠᱟᱱᱟ, ᱤᱝᱨᱮᱡᱽ ᱠᱚ ᱛᱟᱦᱮᱸ ᱠᱟᱱᱟ, ᱩᱱ ᱡᱚᱠᱷᱚᱱ ᱟᱵᱚᱣᱟᱜ ᱡᱩᱫᱟᱹ ᱢᱤᱫᱴᱟᱝ ᱫᱷᱚᱨᱚᱢ ᱠᱚᱞᱚᱢ ᱠᱳᱰ ᱛᱟᱦᱮᱸ ᱠᱟᱱᱟ᱾ ᱟᱫᱚ ᱚᱱᱟ ᱫᱷᱚᱨᱚᱢ ᱠᱚᱞᱚᱢ ᱠᱳᱰ ᱤᱝᱨᱮᱡᱽ ᱠᱚ ᱴᱷᱤᱠ ᱜᱮᱠᱚ ᱢᱟᱱᱟᱣ ᱵᱟᱛᱟᱣ ᱟᱹᱜᱩᱭᱮᱫ ᱠᱟᱱ ᱛᱟᱦᱮᱱᱟ, ᱟᱨ ᱦᱚᱲ ᱦᱚᱸ ᱴᱷᱤᱠ ᱜᱮᱠᱚ ᱢᱟᱱᱟᱣᱮᱫ ᱠᱟᱱ ᱛᱟᱦᱮᱱᱟ᱾ ᱚᱱᱟᱛᱮ ᱚᱱᱟ ᱫᱷᱚᱨᱚᱢ ᱠᱚᱞᱚᱢ ᱠᱳᱰ ᱛᱟᱦᱮᱸ ᱠᱟᱱᱟ᱾ ᱛᱟᱭᱚᱢ ᱛᱮ ᱤᱝᱨᱮᱡᱽ ᱡᱚᱠᱷᱚᱱ ᱠᱚ ᱫᱟᱹᱲ ᱠᱮᱫᱟ ᱱᱚᱸᱰᱮ ᱠᱷᱚᱱ, ᱞᱟᱜᱟ ᱦᱚᱪᱚᱭᱮᱱᱟ ᱠᱚ, ᱤᱱᱟᱹ ᱯᱚᱨ ᱱᱚᱝᱠᱟ ᱦᱩᱭᱱᱟ ᱡᱮ ᱨᱟᱡᱽᱱᱤᱛᱤ ᱢᱤᱫᱴᱟᱝ ᱯᱷᱟᱭᱫᱟ ᱠᱟᱠᱷᱟᱱ ᱛᱮ ᱡᱟᱦᱟᱸᱭ ᱵᱷᱟᱨᱚᱛ ᱥᱚᱨᱠᱟᱨ, ᱩᱱᱤ ᱫᱚ ᱱᱚᱝᱠᱟᱭ ᱚᱞ ᱠᱟᱫᱟ ᱡᱮ ᱮᱴᱟᱜ ᱠᱚᱦᱚᱸ ᱡᱟᱦᱟᱸᱭᱟᱜ ᱢᱚᱱ ᱡᱟᱦᱟᱸ ᱥᱮᱫ ᱜᱮ ᱪᱟᱞᱟᱣ ᱫᱟᱲᱮᱭᱟᱜᱼᱟ ᱥᱚᱝᱵᱤᱫᱷᱟᱱ ᱞᱮᱠᱟᱛᱮ᱾ ᱢᱟᱱᱮ ᱫᱷᱚᱨᱚᱢ ᱨᱮᱫᱚ ᱚᱠᱚᱭ ᱦᱚᱸ ᱵᱟᱭ ᱢᱟᱱᱟ ᱫᱟᱲᱮᱭᱟᱢᱟ ᱡᱮ ᱟᱢ ᱫᱚ ᱦᱟᱱᱟ ᱫᱷᱚᱨᱚᱢ ᱫᱟᱢ, ᱱᱚᱣᱟᱢ ᱫᱷᱚᱨᱚᱢ ᱫᱟ, ᱤᱧᱟᱹᱜ ᱫᱷᱚᱨᱚᱢ ᱨᱮ ᱦᱤᱡᱩᱜ ᱢᱮ᱾ ᱡᱳᱨ ᱡᱚᱵᱚᱥᱛᱤ ᱦᱚᱸ ᱵᱟᱭ ᱫᱚᱦᱚ ᱫᱟᱲᱮᱭᱟᱢᱟ, ᱡᱳᱨ ᱡᱚᱵᱚᱥᱛᱤ ᱦᱚᱸ ᱵᱟᱭ ᱤᱫᱤ ᱫᱟᱲᱮᱭᱟᱢᱟ᱾ ᱚᱱᱟ ᱫᱚ ᱟᱢᱟᱜ ᱵᱮᱠᱛᱤᱛᱛᱚ ᱠᱟᱱᱟ, ᱱᱤᱭᱟᱹ ᱫᱚ ᱢᱳᱣᱞᱤᱠ ᱚᱫᱷᱤᱠᱟᱨ, ᱯᱷᱟᱱᱰᱟᱢᱮᱱᱴᱟᱞ ᱨᱟᱭᱤᱴ ᱱᱚᱣᱟ ᱫᱚᱭ ᱢᱮᱱ ᱮᱫᱟ᱾ ᱢᱳᱣᱞᱤᱠ ᱚᱫᱷᱤᱠᱟᱨ ᱡᱟᱦᱟᱸ ᱢᱮᱱᱟᱜᱼᱟ ᱡᱮ ᱟᱢ ᱡᱟᱦᱟᱸᱴᱟᱜ ᱜᱮᱢ ᱫᱷᱚᱨᱚᱢ ᱫᱟᱲᱮᱭᱟᱜᱼᱟ, ᱟᱢᱟᱜ ᱦᱚᱸᱢ ᱢᱟᱱᱟᱣ ᱫᱟᱲᱮᱭᱟᱜᱼᱟ, ᱮᱴᱟᱜ ᱦᱚᱸᱢ ᱢᱟᱱᱟᱣ ᱫᱟᱲᱮᱭᱟᱜᱼᱟ᱾ ᱛᱚᱵᱮ ᱤᱧ ᱫᱩᱧ ᱢᱮᱱᱟ ᱟᱢᱟᱜ ᱛᱟᱦᱮᱱ ᱛᱩᱞᱩᱡ ᱮᱴᱟᱜ ᱟᱜ ᱪᱮᱫᱟᱜ ᱮᱢ ᱢᱟᱱᱟᱣᱟ? ᱫᱷᱚᱨᱚᱢ ᱛᱮᱫᱚ ᱥᱩᱠ ᱫᱩᱠ ᱫᱚ ᱵᱟᱝ ᱛᱟᱦᱮᱱᱟ᱾ ᱫᱷᱚᱨᱚᱢ ᱛᱮᱫᱚ ᱟᱢᱟᱜ ᱴᱟᱠᱟ ᱯᱚᱭᱥᱟ ᱵᱟᱝ ᱦᱩᱭᱩᱜ ᱛᱟᱢᱟ᱾ ᱫᱷᱚᱨᱚᱢ ᱛᱮᱫᱚ ᱟᱨᱦᱚᱸ ᱡᱟᱦᱟᱱᱟᱜ ᱠᱤᱪᱷᱩ ᱵᱟᱝ ᱦᱩᱭᱩᱜ ᱛᱟᱢᱟ᱾ ᱫᱷᱚᱨᱚᱢ ᱫᱚ ᱫᱷᱚᱨᱚᱢ ᱠᱟᱱᱟ, ᱚᱱᱟ ᱫᱚ ᱟᱢ ᱢᱟᱱᱟᱣ ᱛᱮᱜᱮ ᱦᱩᱭᱩᱜ ᱛᱟᱢᱟ᱾ ᱫᱷᱚᱨᱚᱢ ᱟᱨ ᱠᱚᱨᱚᱢ ᱡᱟᱦᱟᱸ ᱵᱟᱱᱟᱨ ᱜᱮ ᱢᱟᱱᱟᱣ ᱦᱩᱭᱩᱜ ᱛᱟᱢᱟ᱾ ᱡᱩᱫᱤ ᱫᱷᱚᱨᱚᱢ ᱛᱮ ᱟᱢ ᱴᱟᱠᱟ ᱵᱟᱝ ᱦᱩᱭᱩᱜ ᱛᱟᱢᱟ, ᱫᱷᱚᱨᱚᱢ ᱛᱮ ᱟᱢᱟᱜ ᱯᱚᱭᱥᱟ ᱵᱟᱝ ᱦᱩᱭᱩᱜ ᱛᱟᱢᱟ, ᱫᱷᱚᱨᱚᱢ ᱛᱮ ᱟᱢᱟᱜ ᱟᱨᱦᱚᱸ ᱡᱟᱦᱟᱱᱟᱜ ᱡᱚᱢ ᱧᱩ ᱵᱟᱝ ᱦᱩᱭᱩᱜ ᱛᱟᱢᱟ, ᱛᱚᱵᱮ ᱟᱢ ᱫᱷᱚᱨᱚᱢ ᱵᱚᱫᱚᱞ ᱠᱟᱛᱮ ᱪᱮᱫ ᱦᱩᱭᱩᱜ ᱠᱟᱱ ᱛᱟᱢᱟ? ᱛᱚ ᱚᱱᱟᱜᱮ ᱤᱧᱟᱹᱜ ᱫᱚ ᱢᱮᱱ ᱨᱮᱱᱟᱜ ᱡᱮ ᱱᱤᱛᱚᱜ ᱫᱷᱚᱨᱚᱢ ᱠᱚᱞᱚᱢ ᱠᱳᱰ ᱥᱚᱢᱚᱭ ᱥᱮᱴᱮᱨ ᱟᱠᱟᱱᱟ, 21 ᱡᱚᱱᱚᱜᱚᱱᱚᱱᱟ ᱥᱮᱴᱮᱨ ᱟᱠᱟᱱᱟ᱾ ᱡᱩᱫᱤ ᱱᱤᱛᱚᱜ ᱱᱚᱣᱟ ᱢᱩᱨᱛᱤ ᱯᱩᱡᱟᱹ ᱡᱟᱹᱥᱛᱤ ᱪᱟᱞᱟᱜᱼᱟ, ᱟᱹᱰᱤ ᱢᱤᱫᱴᱟᱝ ᱵᱟᱹᱲᱤᱡ ᱯᱚᱡᱤᱥᱚᱱ ᱨᱮᱵᱚᱱ ᱪᱟᱞᱟᱜᱼᱟ ᱟᱵᱚ, ᱡᱟᱦᱟᱸᱭ ᱫᱚ ᱱᱟᱣᱟ ᱫᱷᱚᱨᱚᱢ ᱠᱚᱞᱚᱢ ᱠᱳᱰ ᱵᱚᱱ ᱠᱷᱚᱡᱚᱜ ᱠᱟᱱᱟ᱾ ᱟᱨ ᱤᱧ ᱢᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ, ᱱᱚᱣᱟ ᱵᱚᱸᱜᱟ ᱵᱩᱨᱩ ᱨᱮᱱᱟᱜ ᱠᱟᱨᱚᱱ ᱪᱮᱫ ᱠᱟᱱᱟ? ᱪᱮᱫᱟᱜ ᱵᱚᱱ ᱵᱚᱸᱜᱟ ᱵᱩᱨᱩᱭᱮᱫᱟ? ᱟᱯᱮ ᱡᱩᱫᱤ ᱵᱚᱸᱜᱟ ᱵᱩᱨᱩ ᱜᱮ ᱥᱟᱱᱟᱭᱮᱫ ᱯᱮᱭᱟ, 12ᱴᱤ ᱪᱟᱸᱫᱳ ᱨᱮ, 12ᱴᱤ ᱢᱟᱥ ᱨᱮ 12ᱴᱤ ᱵᱚᱸᱜᱟ ᱜᱮ ᱢᱮᱱᱟᱜᱼᱟ ᱥᱟᱱᱛᱟᱲ ᱠᱚᱣᱟᱜ᱾ ᱚᱱᱟ ᱠᱚ ᱵᱚᱸᱜᱟᱭ ᱯᱮ᱾ ᱞᱚᱠᱠᱷᱤ ᱯᱩᱡᱟᱹ ᱵᱟᱝ ᱠᱟᱛᱮ ᱠᱟᱨᱟᱢ ᱵᱚᱸᱜᱟᱭ ᱯᱮ, ᱥᱚᱨᱚᱥᱚᱛᱤ ᱵᱟᱝ ᱠᱟᱛᱮ ᱵᱤᱫᱩ ᱪᱟᱸᱫᱟᱱ ᱵᱚᱸᱜᱟᱭ ᱯᱮ᱾ ᱵᱟᱦᱟ ᱢᱮᱱᱟᱜᱼᱟ, ᱥᱚᱨᱦᱟᱭ ᱢᱮᱱᱟᱜᱼᱟ, ᱟᱨᱦᱚᱸ ᱟᱭᱢᱟ ᱨᱚᱠᱚᱢ ᱱᱚᱝᱠᱟᱱᱟᱜ ᱯᱚᱨᱚᱵᱽ ᱢᱮᱱᱟᱜᱼᱟ᱾ 12ᱴᱤ ᱡᱩᱫᱤ ᱯᱩᱡᱟᱹ ᱢᱮᱱᱟᱜᱼᱟ, 12ᱴᱤ ᱜᱮ ᱯᱩᱡᱟᱹ ᱢᱮᱱᱟᱜᱼᱟ᱾ ᱩᱱᱟᱹᱜ ᱡᱩᱫᱤ ᱯᱚᱭᱥᱟ ᱰᱷᱮᱨ ᱠᱟᱱ ᱛᱟᱯᱮ ᱠᱷᱟᱡ, ᱩᱱᱟᱹᱜ ᱡᱩᱫᱤ ᱮᱱᱮᱡᱚᱜ ᱥᱮᱨᱮᱧᱚᱜ ᱥᱟᱱᱟᱭᱮᱫ ᱯᱮ ᱠᱷᱟᱡ, ᱪᱮᱫᱟᱜ ᱟᱯᱮ ᱮᱴᱟᱜ ᱨᱮᱯᱮ ᱢᱟᱱᱟᱣ ᱵᱟᱛᱟᱣ ᱠᱟᱱᱟ? ᱥᱮ ᱯᱮ ᱢᱮᱱᱫᱟ ᱟᱵᱚ ᱫᱚ ᱱᱚᱣᱟ ᱵᱚᱱ ᱵᱚᱸᱜᱟ ᱞᱮᱠᱷᱟᱡ ᱢᱚᱡᱽ ᱵᱚᱱ ᱛᱟᱦᱮᱱᱟ, ᱥᱮ ᱫᱤᱠᱩ ᱞᱮᱠᱟ ᱟᱵᱚ ᱫᱚ? ᱫᱤᱠᱩ ᱫᱚ ᱟᱵᱚ ᱠᱷᱚᱡ ᱫᱚ ᱵᱟᱠᱚ ᱠᱮᱴᱮᱡᱼᱟ᱾ ᱫᱤᱠᱩᱣᱟᱜ ᱡᱟᱦᱟᱸ ᱥᱤᱥᱴᱮᱢ ᱢᱮᱱᱟᱜ, ᱨᱟᱡᱽᱡᱚ ᱨᱮᱱᱟᱜ ᱮᱢ ᱢᱮᱱ ᱟᱨ ᱯᱚᱧᱪᱟᱭᱮᱛ ᱨᱮᱱᱟᱜ ᱮᱢ ᱢᱮᱱ ᱟᱨ ᱵᱩᱛᱷ ᱨᱮᱱᱟᱜ ᱮᱢ ᱢᱮᱱ ᱟᱨ ᱡᱟᱦᱟᱸ ᱨᱮᱱᱟᱜ ᱜᱮ ᱢᱮᱱ, ᱟᱵᱚᱣᱟᱜ ᱥᱤᱥᱴᱮᱢ ᱠᱟᱱ ᱜᱮᱭᱟ᱾ ᱢᱟᱹᱡᱷᱤ ᱠᱚᱣᱟᱜ ᱥᱤᱥᱴᱮᱢ ᱠᱟᱱ ᱜᱮᱭᱟ, ᱱᱚᱣᱟ ᱫᱤᱥᱚᱢ ᱨᱮ ᱪᱟᱞᱟᱜ ᱠᱟᱱᱟ᱾ ᱡᱟᱦᱟᱸᱭ ᱯᱨᱚᱫᱷᱟᱱ ᱢᱚᱱᱛᱨᱤ ᱠᱟᱱᱟᱭ, ᱩᱱᱤ ᱫᱚ ᱢᱟᱹᱡᱷᱤ ᱦᱟᱲᱟᱢ ᱠᱟᱱᱟᱭ᱾ ᱡᱟᱦᱟᱸᱭ ᱨᱟᱥᱴᱨᱚᱯᱚᱛᱤ ᱠᱟᱱᱟᱭ, ᱩᱱᱤ ᱫᱚ ᱯᱟᱨᱟᱱᱤᱠ ᱠᱟᱱᱟᱭ᱾ ᱱᱚᱝᱠᱟ ᱱᱚᱝᱠᱟ ᱵᱷᱟᱵᱮ ᱠᱚ ᱥᱤᱥᱴᱮᱢ ᱠᱟᱫᱟ᱾ ᱟᱫᱚ ᱟᱵᱚ ᱫᱚ ᱫᱤᱠᱩ ᱥᱮᱫ ᱵᱚᱱ ᱪᱟᱞᱟᱜ ᱥᱟᱱᱟᱭᱮᱫ ᱵᱚᱱᱟ᱾ ᱫᱤᱠᱩ ᱫᱚ ᱛᱤᱱᱟᱹᱜ ᱠᱚ ᱢᱚᱡᱟ, ᱦᱚᱲ ᱠᱷᱚᱡ ᱫᱚ ᱵᱟᱠᱚ ᱢᱚᱡᱟ᱾ ᱦᱚᱲᱟᱜ ᱟᱹᱨᱤᱪᱟᱹᱞᱤ, ᱦᱚᱲᱟᱜ ᱥᱚᱢᱟᱡᱽ, ᱦᱚᱲᱟᱜ ᱵᱷᱟᱥᱟ, ᱦᱚᱲ ᱨᱮᱱ ᱵᱚᱸᱜᱟ ᱵᱩᱨᱩ, ᱱᱩᱠᱩ ᱠᱷᱚᱡ ᱫᱚ ᱩᱱᱠᱩ ᱨᱮᱱ ᱵᱚᱸᱜᱟ ᱵᱩᱨᱩ ᱥᱮ ᱡᱟᱦᱟᱱᱟᱜ ᱜᱮ ᱢᱮᱱ ᱵᱟᱝ ᱢᱚᱡᱽ ᱛᱟᱠᱚᱣᱟ᱾ ᱟᱵᱚᱣᱟᱜ ᱢᱤᱫᱴᱟᱝ ᱠᱟᱨᱚᱱ ᱠᱟᱠᱷᱟᱱ ᱛᱮ ᱟᱵᱚᱣᱟᱜ ᱰᱟᱣᱩᱱ ᱟᱠᱟᱱ ᱛᱟᱵᱚᱱᱟ, ᱟᱵᱚᱣᱟᱜ ᱚᱱᱮ ᱠᱚ ᱢᱮᱱᱟ ᱵᱟᱹᱲᱤᱡ ᱟᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱦᱟᱺᱰᱤ ᱯᱟᱹᱣᱨᱟᱹ᱾ ᱱᱚᱣᱟ ᱡᱩᱫᱤ ᱵᱚᱱᱫᱚᱜᱼᱟ, ᱛᱟᱦᱚᱞᱮ ᱥᱟᱱᱛᱟᱲ ᱥᱚᱢᱟᱡᱽ ᱨᱮᱱ ᱦᱚᱲ ᱥᱟᱱᱟᱢ ᱠᱚ ᱢᱚᱡᱽ ᱪᱟᱵᱟᱜᱼᱟ᱾ ᱟᱨ ᱥᱤᱠᱷᱱᱟᱹᱛ ᱡᱩᱫᱤ ᱦᱩᱭᱩᱜᱼᱟ ᱟᱨ ᱦᱟᱺᱰᱤ ᱯᱟᱹᱣᱨᱟᱹ ᱡᱩᱫᱤ ᱵᱚᱱᱫᱚᱜᱼᱟ, ᱛᱟᱦᱚᱞᱮ ᱥᱚᱢᱟᱡᱽ ᱡᱚᱛᱚ ᱠᱷᱚᱱ ᱞᱟᱦᱟ ᱨᱮ ᱪᱟᱞᱟᱜᱼᱟ᱾ ᱛᱚ ᱤᱧ ᱫᱚᱧ ᱟᱥᱚᱜ ᱠᱟᱱᱟ ᱢᱩᱨᱛᱤ ᱯᱩᱡᱟᱹ ᱟᱞᱚᱯᱮ ᱯᱩᱡᱟᱹᱭ ᱛᱟᱵᱚᱱᱟ, ᱟᱨ ᱵᱟᱠᱷᱟᱡ ᱟᱵᱚ ᱵᱟᱵᱚᱱ ᱛᱟᱦᱮᱱᱟ᱾ ᱟᱵᱚ ᱡᱩᱫᱤ ᱵᱚᱸᱜᱟ ᱵᱩᱨᱩ ᱥᱟᱱᱟᱭᱮᱫ ᱵᱚᱱᱟ, ᱟᱵᱚᱣᱟᱜ ᱥᱚᱢᱟᱡᱽ ᱨᱮᱱᱟᱜ ᱜᱮ ᱵᱚᱸᱜᱟ ᱵᱩᱨᱩ ᱢᱮᱱᱟᱜᱼᱟ ᱟᱭᱢᱟ, ᱚᱱᱟ ᱵᱚᱸᱜᱟ ᱵᱩᱨᱩᱭ ᱛᱟᱵᱚᱱ ᱯᱮ᱾ ᱛᱚ ᱧᱟᱯᱟᱢ ᱵᱚᱱ ᱟᱨᱦᱚᱸ ᱱᱟᱣᱟ ᱵᱷᱤᱰᱤᱭᱳ ᱨᱮ, ᱱᱟᱣᱟ ᱴᱚᱯᱤᱠ ᱛᱮ, ᱱᱟᱣᱟ ᱞᱚᱡᱤᱠ ᱟᱛᱮ᱾ ᱛᱚ ᱵᱮᱯᱟᱨ ᱦᱩᱭᱩᱜ ᱠᱟᱱᱟ, ᱛᱮᱦᱮᱧᱟᱜ ᱱᱚᱣᱟ ᱵᱷᱤᱰᱤᱭᱳ ᱚᱠᱚᱭ ᱠᱚᱪᱚ ᱵᱟᱹᱲᱤᱡ ᱯᱮ ᱵᱩᱡᱷᱟᱹᱣᱫᱟ, ᱪᱮᱫᱟᱜ ᱡᱮ ᱟᱭᱢᱟ ᱦᱚᱲ ᱜᱮ ᱢᱮᱱᱟᱜ ᱯᱮᱭᱟ ᱢᱩᱨᱛᱤ ᱯᱩᱡᱟᱹ ᱦᱚᱲ, ᱟᱭᱢᱟ ᱦᱚᱲ ᱜᱮᱯᱮ ᱢᱟᱱᱟᱣ ᱵᱟᱛᱟᱣᱮᱫ ᱠᱚᱣᱟ, ᱟᱭᱢᱟ ᱦᱚᱲ ᱜᱮ ᱱᱚᱝᱠᱟᱱᱟᱜ ᱢᱟᱱᱟᱣ ᱵᱟᱛᱟᱣ ᱨᱮᱦᱚᱸ ᱨᱟᱹᱥᱠᱟᱹ ᱠᱚ ᱟᱹᱭᱠᱟᱹᱣᱟ᱾ ᱪᱟᱸᱫᱟ ᱠᱟᱛᱮ ᱦᱚᱸ ᱢᱩᱨᱛᱤ ᱠᱚ ᱯᱩᱡᱟᱹᱭᱟ, ᱪᱟᱸᱫᱟ ᱠᱟᱛᱮ ᱦᱚᱸ ᱫᱮᱵᱤ ᱠᱚ ᱯᱩᱡᱟᱹᱭᱟ, ᱪᱟᱸᱫᱟ ᱠᱟᱛᱮ ᱞᱚᱠᱠᱷᱤ ᱠᱚ ᱯᱩᱡᱟᱹᱭᱟ, ᱠᱟᱹᱞᱤ ᱠᱚ ᱯᱩᱡᱟᱹᱭᱟ᱾ ᱱᱤᱭᱟᱹ ᱠᱚᱫᱚ ᱵᱮᱠᱟᱨ ᱴᱟᱭᱤᱢ ᱟᱞᱚᱯᱮ ᱱᱚᱥᱴᱚᱭᱟ, ᱥᱟᱞᱟᱜ ᱛᱮ ᱴᱟᱠᱟ ᱟᱞᱚᱯᱮ ᱱᱚᱥᱴᱚᱭᱟ᱾ ᱚᱱᱟ ᱴᱟᱠᱟ ᱜᱮ ᱩᱴᱷᱟᱹᱣ ᱠᱟᱛᱮ ᱵᱚᱨᱚᱝ ᱪᱚᱝ ᱟᱹᱛᱩ ᱨᱮᱱᱟᱜ ᱯᱷᱟᱣᱩᱱᱰ ᱨᱮ ᱫᱚᱦᱚᱭ ᱯᱮ, ᱟᱹᱛᱩ ᱨᱮ ᱡᱟᱦᱟᱸᱭ ᱨᱮᱸᱜᱮᱡ ᱚᱨᱮᱡ ᱢᱮᱱᱟᱜ ᱠᱚᱣᱟ ᱩᱱᱠᱩ ᱜᱚᱲᱚ ᱠᱚᱯᱮ, ᱩᱱᱟᱹᱜ ᱡᱩᱫᱤ ᱴᱟᱠᱟ ᱰᱷᱮᱨ ᱠᱟᱱ ᱛᱟᱯᱮ ᱠᱷᱟᱡ, ᱛᱟᱦᱚᱞᱮ ᱜᱮ ᱴᱷᱤᱠᱚᱜᱼᱟ᱾ ᱛᱚ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ᱾ ᱵᱟᱹᱲᱤᱡ ᱯᱮ ᱵᱩᱡᱷᱟᱹᱣ ᱠᱷᱟᱡ ᱠᱚᱢᱮᱱᱴ ᱯᱮ, ᱪᱮᱫᱟᱜ ᱵᱟᱹᱲᱤᱡ ᱯᱮ ᱵᱩᱡᱷᱟᱹᱣ ᱮᱫᱟ᱾ ᱡᱚᱦᱟᱨ᱾ Peace.